ᱛᱚ ᱜᱟᱛᱮ ᱠᱚ, ᱧᱮᱞ ᱫᱟᱲᱮᱭᱟᱜ ᱠᱟᱱᱟ ᱯᱮ, ᱥᱤᱪᱩᱣᱟᱹ ᱦᱚᱞᱴ ᱠᱟᱱᱟ ᱟᱨ ᱱᱚᱰᱮ ᱜᱮ ᱜᱟᱹᱰᱤ ᱦᱟᱸᱜ ᱛᱤᱸᱜᱩᱱᱟ ᱟᱨ ᱱᱚᱰᱮ ᱠᱷᱚᱱ ᱫᱮᱡ ᱠᱟᱛᱮ ᱪᱟᱞᱟᱜ ᱦᱩᱭᱩᱜᱼᱟ ᱜᱤᱨᱤᱰᱤ᱾ ᱛᱚ ᱦᱟᱱᱛᱮ ᱧᱮᱞ ᱛᱟᱵᱚᱱ ᱯᱮ, ᱦᱚᱲ ᱠᱚ ᱛᱤᱸᱜᱩ ᱵᱟᱲᱟ ᱟᱠᱟᱱᱟ ᱟᱨ ᱟᱹᱞᱤᱧ ᱦᱚᱸ ᱱᱚᱰᱮ ᱢᱮᱱᱟᱜ ᱞᱤᱧᱟ᱾ ᱱᱚᱰᱮ ᱠᱷᱚᱱ ᱫᱮᱡ ᱠᱟᱛᱮ ᱜᱤᱨᱤᱰᱤ ᱪᱟᱞᱟᱜ ᱦᱩᱭᱩᱜᱼᱟ᱾ ᱛᱚ ᱜᱟᱛᱮ ᱠᱚ, ᱫᱮᱞᱟ ᱦᱟᱸᱜ ᱜᱤᱨᱤᱰᱤ ᱩᱫᱩᱜ ᱵᱚᱱᱟ᱾ ᱢᱟ ᱛᱚᱵᱮ ᱠᱷᱟᱱ ᱵᱷᱤᱰᱤᱭᱳ ᱨᱮ ᱠᱚᱱᱴᱤᱱᱤᱭᱩ ᱜᱮ ᱛᱟᱦᱮᱱ ᱛᱟᱵᱚᱱ ᱯᱮ᱾ ᱮᱱᱠᱷᱟᱱ ᱫᱮᱞᱟ ᱞᱟᱦᱟ ᱥᱮᱫ ᱩᱫᱩᱜ ᱵᱚᱱᱟ᱾ ᱛᱚ ᱜᱟᱛᱮ ᱠᱚ, ᱧᱮᱞ ᱛᱟᱵᱚᱱ ᱯᱮ, ᱱᱚᱰᱮ ᱜᱤᱨᱤᱰᱤ ᱵᱟᱡᱟᱨ ᱥᱮᱴᱮᱨ ᱟᱠᱟᱱᱟ ᱟᱨ ᱵᱟᱡᱟᱨ ᱱᱚᱛᱮ ᱱᱚᱰᱮ ᱛᱤᱸᱜᱩ ᱵᱟᱲᱟ ᱦᱩᱭ ᱠᱟᱱᱟ ᱟᱨ ᱱᱚᱛᱮ ᱵᱟᱡᱟᱨ ᱞᱟᱜᱟᱣ ᱠᱟᱱᱟ ᱟᱨ ᱱᱚᱣᱟ ᱫᱚᱠᱟᱱ ᱨᱮ ᱫᱮᱡ ᱦᱩᱭ ᱠᱟᱱᱟ ᱟᱨ ᱨᱟᱹᱱᱩ ᱠᱚᱜᱮ᱾ ᱟᱹᱰᱤ ᱡᱟᱹᱥᱛᱤ ᱜᱮ ᱱᱚᱣᱟ, ᱟᱨ ᱥᱤᱛᱩᱝ ᱫᱤᱱ ᱠᱟᱱᱟ, ᱟᱨ ᱥᱤᱛᱩᱝ ᱫᱤᱱ ᱫᱚ ᱨᱟᱹᱱᱩ ᱵᱟᱹᱲᱤ ᱠᱚ ᱵᱷᱟᱹᱜᱤ ᱜᱮ᱾ ᱟᱨ ᱞᱟᱦᱟ ᱥᱮᱫ ᱛᱤᱧ ᱩᱫᱩᱜ ᱠᱟᱱᱟ᱾ ᱟᱨ ᱱᱚᱰᱮ ᱛᱷᱚᱲᱟ ᱟᱭᱳ ᱠᱚᱫᱚ ᱢᱟᱲᱟᱝ ᱜᱮ ᱡᱟᱦᱟᱱᱟᱜ ᱠᱚ ᱧᱮᱞ ᱞᱮᱠᱷᱟᱱ ᱚᱱᱟ ᱠᱟᱱᱟ ᱟᱨ ᱞᱟᱦᱟ ᱥᱮᱫ ᱩᱫᱩᱜ ᱠᱟᱱᱟ᱾ ᱛᱚ ᱧᱮᱞ ᱵᱚᱱ ᱠᱮᱢᱮᱨᱟ ᱛᱮ᱾ ᱛᱚ ᱜᱟᱛᱮ ᱠᱚ, ᱧᱮᱞ ᱯᱮ, ᱦᱤᱡᱩᱜ ᱠᱟᱱᱟᱞᱤᱧ ᱟᱨ ᱩᱱᱟᱹᱜ ᱡᱳᱨ ᱥᱤᱛᱩᱝ ᱠᱟᱱᱟ ᱟᱨ ᱟᱞᱚᱯᱮ ᱢᱮᱱᱟ ᱮᱠᱫᱚᱢ᱾ ᱱᱚᱜᱼᱚᱭ ᱯᱮ ᱧᱮᱞ ᱫᱟᱲᱮᱭᱟᱜ ᱠᱟᱱᱟ ᱡᱷᱟᱱᱰᱟ ᱢᱚᱭᱫᱟᱱ, ᱟᱨ ᱟᱹᱰᱤ ᱢᱟᱨᱟᱝ ᱜᱮ ᱢᱮᱱᱟᱜᱼᱟ᱾ ᱦᱮᱸ, ᱧᱮᱞ ᱛᱟᱵᱚᱱ ᱯᱮ᱾ ᱛᱚ ᱵᱟᱡᱟᱨ ᱥᱮᱫ ᱪᱟᱞᱟᱣ ᱦᱩᱭ ᱞᱮᱱᱟ, ᱚᱱᱛᱮ ᱠᱷᱚᱱ ᱪᱟᱞᱟᱣ ᱠᱟᱛᱮ ᱚᱲᱟᱜ ᱥᱮᱫ ᱪᱟᱞᱟᱣ ᱦᱩᱭᱩᱜ ᱠᱟᱱᱟ᱾ ᱟᱹᱰᱤ ᱫᱚᱢᱮ ᱥᱤᱛᱩᱝ ᱠᱟᱱᱟ, ᱢᱚᱪᱟ ᱠᱚᱦᱚᱸ ᱨᱚᱦᱚᱲ ᱪᱟᱵᱟᱭᱮᱱᱟ᱾ ᱟᱨ ᱫᱮᱞᱟ ᱟᱨᱦᱚᱸ ᱞᱟᱦᱟ ᱥᱮᱫ ᱤᱧ ᱩᱫᱩᱜ ᱵᱚᱱᱟ᱾ ᱛᱚ ᱯᱩᱨᱟᱹ ᱩᱱᱤ ᱵᱟᱢ ᱯᱷᱳᱱ ᱛᱮ, ᱯᱷᱳᱱᱟᱢ᱾ ᱩᱱᱤ ᱚᱠᱟ ᱥᱮᱫ ᱪᱚ ᱢᱮᱱᱟᱭ᱾ ᱯᱷᱳᱱᱟᱢ ᱥᱮ ᱴᱷᱚᱠᱟᱣ ᱮᱱᱟᱢ ᱛᱷᱚᱲᱟ ᱦᱟᱯᱮ᱾ ᱫᱮᱞᱟ ᱟᱨᱦᱚᱸ ᱞᱟᱦᱟ ᱥᱮᱫ ᱤᱧ ᱩᱫᱩᱜ ᱵᱚᱱᱟ᱾ ᱛᱚ ᱜᱟᱛᱮ ᱠᱚ, ᱟᱹᱞᱤᱧᱟᱜ ᱥᱮᱫᱟᱭ ᱧᱮᱯᱮᱞ, ᱡᱟᱦᱟᱸ ᱫᱚ ᱟᱹᱞᱤᱧ ᱱᱚᱰᱮ ᱱᱚᱣᱟ ᱡᱷᱟᱱᱰᱟ ᱢᱚᱭᱫᱟᱱ ᱨᱮᱜᱮ ᱞᱤᱧ ᱧᱟᱯᱟᱢ ᱞᱮᱱᱟ᱾ ᱛᱚ ᱟᱨ ᱩᱱᱤ ᱚᱲᱟᱜ ᱦᱚᱲ ᱡᱩᱫᱤ ᱪᱮ ᱱᱚᱰᱮ ᱜᱮᱞᱟᱝ ᱧᱟᱯᱟᱢ ᱞᱮᱱᱟ ᱥᱮ? ᱛᱚ ᱟᱹᱞᱤᱧᱟᱜ ᱯᱩᱭᱞᱩ ᱧᱟᱯᱟᱢ ᱟᱫᱚ ᱱᱚᱣᱟ ᱡᱷᱟᱱᱰᱟ ᱢᱚᱭᱫᱟᱱ ᱨᱮᱜᱮ, ᱟᱨ ᱱᱚᱰᱮ ᱜᱮ ᱯᱷᱟᱥᱴ ᱧᱮᱯᱮᱞ, ᱟᱨ ᱱᱚᱰᱮ ᱠᱷᱚᱱ ᱜᱮ ᱟᱹᱞᱤᱧᱟᱜ ᱥᱴᱳᱨᱤ ᱮᱦᱚᱵ ᱮᱱᱟ ᱟᱹᱰᱤ ᱥᱟᱺᱜᱤᱧ, ᱟᱨ ᱟᱹᱰᱤ ᱥᱟᱺᱜᱤᱧ ᱮᱦᱚᱵ ᱠᱟᱛᱮ ᱱᱚᱜᱼᱚᱭ ᱱᱤᱛᱚᱜ ᱢᱟᱱᱮ ᱡᱩᱨᱤᱯᱟᱹᱨᱤ, ᱡᱩᱨᱤ ᱯᱩᱨᱩᱥ ᱞᱮᱠᱟ ᱛᱮ ᱛᱟᱦᱮᱱ ᱦᱩᱭᱩᱜ ᱠᱟᱱᱟ᱾ ᱟᱨ ᱛᱚ ᱵᱟᱲᱟᱭ ᱜᱮᱭᱟ ᱯᱮ, ᱥᱩᱨᱩ ᱥᱩᱨᱩ ᱧᱟᱯᱟᱢ ᱠᱟᱛᱮ ᱚᱠᱟ ᱞᱮᱠᱟ ᱯᱷᱤᱞᱤᱝ ᱦᱤᱡᱩᱜᱼᱟ, ᱡᱩᱫᱤ ᱨᱚᱲ ᱦᱚᱸ ᱩᱱᱟᱹᱜ ᱢᱚᱱᱮ ᱢᱚᱡᱽ ᱛᱮ ᱨᱚᱲ ᱵᱟᱝ ᱦᱩᱭᱩᱜᱼᱟ, ᱟᱨ ᱢᱟᱱᱮ ᱢᱚᱱᱮ ᱨᱮᱦᱚᱸ ᱵᱚᱛᱚᱨ ᱵᱩᱡᱷᱟᱹᱜᱼᱟ᱾ ᱟᱨ ᱪᱮᱫ ᱤᱧ ᱢᱮᱱᱟ ᱮᱱᱛᱮᱫ, ᱤᱧ ᱢᱟ ᱫᱷᱩᱠᱩᱨ ᱫᱷᱩᱠᱩᱨ ᱱᱚᱝᱠᱟᱧ ᱟᱴᱠᱟᱨᱮᱫ ᱛᱟᱦᱮᱱᱟ, ᱡᱤᱣᱤ ᱚᱰᱚᱠᱚᱜ ᱞᱮᱠᱟ᱾ ᱟᱨ ᱱᱚᱰᱮ ᱫᱩᱲᱩᱵ ᱠᱟᱱᱟ, ᱥᱤᱛᱩᱝ ᱛᱮ ᱛᱷᱟᱠᱟᱣ ᱧᱚᱜ ᱮᱱᱟ᱾ ᱵᱮᱨᱮᱫ ᱢᱮ᱾ ᱱᱚᱛᱮ ᱟᱨ ᱟᱹᱰᱤ ᱡᱳᱨ ᱜᱮ ᱥᱤᱛᱩᱝ ᱠᱟᱱᱟ᱾ ᱥᱤᱛᱩᱝ ᱵᱟᱠᱷᱟᱡ ᱟᱹᱰᱤ ᱠᱟᱡᱟᱠ ᱜᱮ ᱥᱤᱛᱩᱝ᱾ ᱢᱚᱡᱽ ᱵᱟᱝ ᱟᱹᱭᱠᱟᱹᱜ ᱠᱟᱱᱟ᱾ ᱟᱨ ᱛᱷᱚᱲᱟ ᱢᱟᱸᱫᱟ ᱧᱚᱜᱚᱜ ᱠᱟᱱᱟᱭ ᱥᱮ, ᱚᱱᱟᱛᱮ ᱛᱷᱚᱲᱟ ᱵᱩᱰᱷᱤ ᱢᱮᱨᱚᱢ ᱞᱮᱠᱟᱭ ᱠᱷᱚᱨᱚ ᱠᱷᱚᱨᱚᱜ ᱠᱟᱱᱟ᱾ ᱛᱚ ᱵᱟᱡᱟᱨ ᱥᱮᱫ ᱦᱮᱡ ᱦᱩᱭ ᱞᱮᱱᱟ ᱟᱨ ᱛᱷᱚᱲᱟ ᱠᱟᱹᱴᱤᱡ ᱡᱤᱱᱤᱥ ᱨᱟᱱ ᱠᱚ ᱦᱟᱛᱟᱣ ᱛᱟᱦᱮᱸ ᱠᱟᱱᱟ, ᱟᱨ ᱚᱱᱟᱛᱮ ᱦᱟᱛᱟᱣ ᱵᱟᱲᱟ ᱦᱩᱭᱱᱟ᱾ ᱟᱨ ᱱᱤᱛᱚᱜ ᱫᱚ ᱚᱲᱟᱜ ᱥᱮᱫ ᱨᱩᱣᱟᱹᱲ ᱦᱩᱭᱩᱜ ᱠᱟᱱᱟ᱾ ᱟᱨ ᱢᱤᱫᱴᱮᱡ ᱡᱤᱱᱤᱥ ᱞᱤᱧ ᱦᱟᱛᱟᱣᱟ ᱛᱷᱚᱲᱟ ᱵᱮᱝᱜᱟᱵᱟᱫᱽ ᱨᱮ, ᱟᱨ ᱚᱸᱰᱮ ᱪᱟᱞᱟᱣ ᱠᱟᱛᱮ ᱚᱲᱟᱜ ᱥᱮᱫ᱾ ᱛᱚ ᱫᱟᱜ ᱠᱚ ᱧᱩ ᱵᱟᱲᱟ ᱦᱩᱭᱱᱟ, ᱟᱹᱰᱤ ᱥᱚᱠᱛᱚ ᱥᱤᱛᱩᱝ ᱠᱟᱱᱟ, ᱪᱮᱫᱟᱜ ᱥᱮ ᱱᱮᱛᱟᱨᱟᱜ ᱥᱤᱛᱩᱝ ᱯᱮ ᱵᱟᱲᱟᱭ ᱠᱟᱱᱟ, ᱵᱟᱹᱭᱥᱟᱹᱠᱷ ᱨᱮᱭᱟᱜ ᱥᱤᱛᱩᱝ ᱟᱨ ᱡᱷᱮᱸᱴ ᱵᱟᱹᱭᱥᱟᱹᱠᱷ ᱨᱮᱭᱟᱜ ᱥᱤᱛᱩᱝ ᱢᱟ ᱟᱨ ᱡᱩᱫᱤ ᱱᱚᱛᱮ ᱞᱮᱠᱟ ᱡᱷᱮᱸᱴ ᱞᱮᱠᱟ ᱵᱩᱡᱷᱟᱹᱜᱼᱟ᱾ ᱛᱚ ᱢᱟ ᱚᱱᱠᱟ ᱜᱮ, ᱛᱚ ᱫᱮᱞᱟ ᱚᱲᱟᱜ ᱥᱮᱫ ᱤᱧ ᱩᱫᱩᱜ ᱵᱚᱱᱟ ᱦᱟᱸᱜ᱾ ᱛᱚ ᱡᱟᱦᱟᱸᱭ ᱪᱮᱱᱮᱞ ᱨᱮᱯᱮ ᱱᱟᱣᱟ ᱜᱮ ᱛᱟᱵᱚᱱ ᱠᱷᱟᱡ ᱛᱚᱵᱮ ᱛᱷᱟᱢᱯᱩ ᱫᱚ ᱥᱟᱵᱥᱠᱨᱟᱭᱤᱵ ᱛᱟᱵᱚᱱ ᱯᱮ᱾ ᱚᱱᱟ᱾ ᱛᱚ ᱢᱟ ᱮᱱᱠᱷᱟᱱ ᱧᱟᱯᱟᱢ ᱟᱵᱚᱱ᱾